ᱥᱟᱱᱟᱢ ᱠᱚ ᱡᱚᱦᱟᱨ᱾ ᱛᱮᱦᱮᱧ ᱢᱤᱫᱴᱟᱝ ᱚᱞ ᱤᱛᱩᱱ ᱟᱥᱲᱟ ᱥᱮᱴᱮᱨ ᱦᱩᱭ ᱠᱟᱱᱟ᱾ ᱱᱚᱰᱮ ᱛᱮᱦᱮᱧ ᱪᱤᱠᱤ ᱵᱤᱨ ᱵᱟᱪᱷᱟᱣ ᱩᱰᱩᱠ ᱦᱩᱭᱩᱜ ᱠᱟᱱᱟ᱾ ᱱᱤᱛᱚᱜ ᱛᱟᱠᱨᱮ ᱟᱲᱟᱝ ᱤᱭᱩᱴᱩᱵᱽ ᱪᱮᱱᱮᱞ ᱨᱮ ᱪᱤᱠᱤ ᱵᱤᱨ ᱮᱯᱤᱥᱳᱰ ᱪᱟᱹᱞᱩ ᱟᱠᱟᱱᱟ᱾ ᱚᱱᱟᱛᱮ ᱱᱚᱣᱟ ᱱᱤᱞᱜᱤᱨᱤ ᱢᱩᱞᱩᱠ ᱨᱮ ᱡᱟᱦᱟᱸ ᱛᱤᱱᱟᱹᱜ ᱚᱞ ᱤᱛᱩᱱ ᱟᱥᱲᱟ ᱢᱮᱱᱟᱜᱼᱟ, ᱚᱸᱰᱮ ᱥᱮᱴᱮᱨ ᱠᱟᱛᱮ ᱩᱱᱠᱩ ᱡᱟᱦᱟᱸ ᱛᱤᱱᱟᱹᱜ ᱟᱪᱮᱛ ᱟᱪᱮᱛᱟᱹᱱᱤ ᱠᱚ ᱯᱟᱲᱦᱟᱜ ᱠᱟᱱᱟ ᱟᱵᱚ ᱥᱟᱱᱛᱟᱲᱤ ᱚᱞ ᱪᱤᱠᱤ ᱛᱮ, ᱩᱱᱠᱩ ᱠᱚ ᱵᱷᱤᱛᱤᱨ ᱠᱷᱚᱱ ᱪᱤᱠᱤ ᱵᱤᱨ ᱵᱟᱪᱷᱟᱣ ᱩᱰᱩᱠᱚᱜ ᱞᱟᱹᱜᱤᱫ ᱛᱮ ᱱᱟᱦᱟᱜ ᱱᱚᱣᱟ ᱫᱚ ᱢᱤᱫᱴᱟᱝ ᱯᱨᱚᱭᱟᱥ ᱪᱟᱹᱞᱩ ᱟᱠᱟᱱᱟ᱾ ᱚᱱᱟᱛᱮ ᱚᱞ ᱤᱛᱩᱱ ᱟᱥᱲᱟ ᱟᱥᱲᱟ ᱫᱟᱬᱟ ᱠᱟᱛᱮ ᱪᱤᱠᱤ ᱵᱤᱨ ᱵᱟᱪᱷᱟᱣ ᱩᱰᱩᱠ ᱠᱩᱨᱩᱢᱩᱴᱩ ᱨᱮ ᱟᱹᱞᱤᱧ ᱞᱤᱧ ᱪᱷᱩᱴᱟᱹᱣ ᱟᱠᱟᱱᱟ᱾ ᱢᱟᱥᱮ ᱞᱟᱹᱭ ᱵᱤᱱ, ᱟᱹᱵᱤᱱᱟᱜ ᱴᱤᱢ ᱧᱩᱛᱩᱢ ᱪᱮᱫ ᱟᱨ ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱫᱚ ᱥᱮᱵᱚᱛᱤ ᱴᱩᱰᱩ ᱟᱨ ᱟᱹᱞᱤᱧᱟᱜ ᱴᱤᱢ ᱧᱩᱛᱩᱢ ᱫᱚ ᱪᱟᱹᱭᱜᱟᱨ᱾ ᱟᱹᱵᱤᱱᱟᱜ ᱧᱩᱛᱩᱢ ᱟᱨ ᱴᱤᱢ? ᱟᱹᱞᱤᱧᱟᱜ ᱧᱩᱛᱩᱢ ᱫᱚ ᱢᱟᱞᱚᱛᱤ ᱢᱟᱹᱡᱷᱤ, ᱟᱹᱞᱤᱧᱟᱜ ᱫᱚ ᱪᱟᱹᱭᱜᱟᱨ᱾ ᱟᱹᱵᱤᱱ? ᱟᱹᱞᱤᱧᱟᱜ ᱧᱩᱛᱩᱢ ᱫᱚ ᱯᱷᱩᱞᱚᱢᱚᱬᱤ ᱢᱟᱹᱡᱷᱤ ᱟᱨ ᱟᱹᱞᱤᱧᱟᱜ ᱴᱤᱢ ᱧᱩᱛᱩᱢ? ᱴᱤᱢ ᱧᱩᱛᱩᱢ ᱫᱚ ᱠᱚᱭᱰᱟ᱾ ᱠᱚᱭᱰᱟ᱾ ᱟᱹᱞᱤᱧᱟᱜ ᱧᱩᱛᱩᱢ ᱫᱚ ᱛᱚᱯᱚᱥᱱᱤ ᱢᱟᱹᱡᱷᱤ ᱟᱨ ᱴᱤᱢ ᱧᱩᱛᱩᱢ ᱦᱩᱭᱩᱜ ᱠᱟᱱᱟ ᱠᱚᱭᱰᱟ᱾ ᱠᱚᱭᱰᱟ᱾ ᱟᱹᱞᱤᱧᱟᱜ ᱧᱩᱛᱩᱢ ᱫᱚ ᱜᱳᱞᱟᱯᱤ ᱥᱚᱨᱮᱱ ᱟᱨ ᱴᱤᱢ ᱧᱩᱛᱩᱢ ᱫᱚ ᱦᱩᱭᱩᱜ ᱠᱟᱱ ᱛᱟᱹᱞᱤᱧᱟ ᱵᱟᱫᱚᱞᱤ ᱜᱟᱲ᱾ ᱟᱪᱪᱷᱟ, ᱴᱷᱤᱠ ᱜᱮᱭᱟ᱾ ᱟᱹᱵᱤᱱ? ᱟᱹᱞᱤᱧᱟᱜ ᱧᱩᱛᱩᱢ ᱫᱚ ᱯᱨᱤᱭᱚᱫᱚᱨᱥᱤᱱᱤ ᱢᱩᱨᱢᱩ, ᱟᱹᱞᱤᱧᱟᱜ ᱴᱤᱢ ᱫᱚ ᱵᱟᱫᱚᱞᱤ ᱜᱟᱲ᱾ ᱵᱟᱫᱚᱞᱤ ᱜᱟᱲ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱟᱥᱚᱱᱛᱤ ᱢᱟᱹᱡᱷᱤ ᱟᱨ ᱟᱹᱞᱤᱧᱟᱜ ᱴᱤᱢ ᱧᱩᱛᱩᱢ ᱫᱚ ᱦᱩᱭᱩᱜ ᱠᱟᱱᱟ ᱪᱟᱢᱯᱟ ᱜᱟᱲ᱾ ᱟᱹᱵᱤᱱ? ᱟᱹᱞᱤᱧᱟᱜ ᱧᱩᱛᱩᱢ ᱫᱚ ᱯᱷᱩᱞᱚᱢᱚᱬᱤ ᱢᱟᱹᱡᱷᱤ ᱟᱨ ᱟᱹᱞᱤᱧᱟᱜ ᱴᱤᱢ ᱧᱩᱛᱩᱢ ᱫᱚ ᱦᱩᱭᱩᱜ ᱠᱟᱱᱟ ᱪᱟᱢᱯᱟ ᱜᱟᱲ᱾ ᱟᱪᱪᱷᱟ᱾ ᱦᱳᱭ, ᱟᱯᱮ ᱠᱚ ᱛᱟᱞᱟᱛᱮ ᱱᱟᱦᱟᱜ ᱤᱧ ᱪᱤᱠᱤ ᱵᱤᱨ ᱵᱟᱪᱷᱱᱟᱣ ᱞᱟᱹᱜᱤᱫ ᱛᱮ ᱱᱟᱦᱟᱜ ᱛᱤᱱᱟᱹᱜ ᱜᱟᱱ ᱠᱩᱠᱞᱤᱧ ᱟᱹᱜᱩ ᱟᱠᱟᱫᱼᱟ᱾ ᱚᱠᱚᱭ ᱱᱟᱦᱟᱜ ᱚᱠᱟᱧ ᱠᱩᱠᱞᱤᱧ ᱠᱩᱞᱤᱭᱮᱫ ᱯᱮᱭᱟ, ᱚᱱᱟ ᱨᱮᱱᱟᱜ ᱛᱮᱞᱟ ᱯᱮ ᱮᱢᱟ᱾ ᱡᱟᱦᱟᱸᱭ ᱢᱤᱫᱴᱟᱝ ᱠᱩᱠᱞᱤ ᱨᱮᱱᱟᱜ ᱢᱟᱨᱠ 1 ᱢᱟᱨᱠ, 1 ᱢᱟᱨᱠ᱾ ᱡᱩᱫᱤ ᱩᱱᱠᱤᱱ ᱴᱤᱢ ᱵᱟᱹᱠᱤᱱ ᱞᱟᱹᱭ ᱫᱟᱲᱮᱭᱟᱜᱼᱟ, ᱚᱱᱟ ᱯᱟᱥ ᱥᱮᱱᱚᱜᱼᱟ, ᱚᱱᱟ ᱢᱟᱨᱠ ᱫᱚ ᱱᱩᱠᱤᱱ ᱫᱚᱥᱟᱨ ᱴᱤᱢ ᱠᱤᱱ ᱧᱟᱢᱟ᱾ ᱚᱱᱠᱟ ᱞᱮᱠᱟᱛᱮ ᱱᱟᱦᱟᱜ ᱟᱯᱮ ᱯᱚᱱᱭᱟ ᱴᱤᱢ ᱠᱷᱚᱱ ᱱᱟᱦᱟᱜ ᱵᱟᱨᱭᱟ ᱴᱤᱢ ᱱᱟᱦᱟᱜ ᱦᱟᱛᱟᱣ ᱦᱩᱭᱩᱜᱼᱟ, ᱩᱱᱠᱤᱱ ᱱᱟᱦᱟᱜ ᱵᱟᱪᱷᱟᱣ ᱩᱰᱩᱠ ᱦᱩᱭᱩᱜᱼᱟ᱾ ᱟᱪᱪᱷᱟ, ᱟᱹᱞᱤᱧᱟᱜ ᱠᱩᱠᱞᱤ ᱛᱟᱦᱮᱱ ᱠᱟᱱᱟ, ᱪᱟᱹᱭᱜᱟᱲ᱾ ᱟᱪᱪᱷᱟ, ᱚᱞ ᱪᱤᱠᱤ ᱡᱟᱱᱟᱢ ᱫᱟᱛᱟ ᱫᱚ ᱚᱠᱚᱭ ᱠᱟᱱᱟ? ᱯᱚᱱᱰᱤᱛ ᱨᱚᱜᱷᱩᱱᱟᱛᱷ ᱢᱩᱨᱢᱩ᱾ ᱴᱷᱤᱠ ᱟᱱᱥᱟᱨ᱾ ᱥᱚᱵᱲᱮ ᱱᱟᱦᱟᱜ, ᱢᱟᱱᱮ ᱵᱟᱨ ᱦᱚᱲ ᱵᱷᱤᱛᱤᱨ ᱨᱮ ᱟᱹᱵᱤᱱ ᱠᱩᱠᱞᱤ ᱠᱟᱛᱮ ᱵᱤᱱ ᱡᱟᱦᱟᱸᱭ ᱜᱮ ᱢᱤᱫ ᱦᱚᱲ ᱵᱤᱱ ᱞᱟᱹᱭᱟ, ᱵᱩᱡᱷᱟᱹᱣ? ᱚᱞ ᱪᱤᱠᱤ ᱫᱚ ᱛᱤᱱᱟᱹᱝ ᱦᱟᱹᱴᱤᱧ ᱨᱮ ᱦᱟᱹᱴᱤᱧ ᱟᱠᱟᱱᱟ? ᱚᱠᱚᱭ ᱵᱤᱱ ᱞᱟᱹᱭᱟ? ᱵᱟᱨ ᱦᱟᱹᱴᱤᱧ᱾ Right answer. ᱦᱤᱛᱟᱹᱞ ᱫᱚ ᱟᱵᱚᱣᱟᱜ ᱪᱮᱫ ᱠᱟᱱᱟ? ᱵᱟᱹᱵᱤᱱ ᱞᱟᱹᱭ ᱫᱟᱲᱮᱭᱟᱜᱼᱟ? ᱦᱳᱭ, ᱟᱹᱵᱤᱱ ᱵᱷᱤᱛᱤᱨ ᱵᱤᱱ ᱞᱟᱹᱭ ᱫᱟᱲᱮᱭᱟᱜᱼᱟ ᱥᱮ ᱵᱟᱝ? ᱯᱟᱥ᱾ ᱦᱤᱛᱟᱹᱞ ᱫᱚ ᱟᱵᱚᱣᱟᱜ ᱪᱮᱫ ᱠᱟᱱᱟ? ᱠᱷᱮᱨᱣᱟᱲ ᱠᱚᱣᱟᱜ ᱫᱷᱚᱨᱚᱢ ᱯᱩᱛᱷᱤ ᱠᱟᱱᱟ᱾ Right answer. ᱡᱟᱦᱳ, ᱱᱚᱣᱟ ᱨᱟᱣᱩᱱᱰ ᱨᱮ ᱢᱤᱫᱴᱤᱡ ᱴᱤᱢ ᱫᱚ ᱱᱟᱦᱟᱜ ᱠᱤᱱ ᱯᱟᱥ ᱦᱚᱪᱚ ᱠᱮᱜᱼᱟ᱾ ᱠᱚᱥᱪᱮᱱ ᱨᱮᱱᱟᱜ ᱞᱟᱹᱱᱟᱹᱭ ᱵᱟᱹᱠᱤᱱ ᱞᱟᱹᱭ ᱫᱟᱲᱮᱭᱟᱫᱟ᱾ ᱟᱪᱪᱷᱟ, ᱫᱚᱥᱟᱨ ᱨᱟᱣᱩᱱᱰ ᱫᱚ ᱱᱟᱦᱟᱜ ᱱᱚᱣᱟ ᱯᱟᱦᱴᱟ ᱠᱷᱚᱱ ᱦᱤᱡᱩᱜᱼᱟ᱾ ᱵᱟᱦᱟ ᱵᱚᱸᱜᱟ ᱫᱚ ᱛᱤᱥᱚᱜ ᱠᱚ ᱢᱟᱱᱟᱣᱟ? ᱯᱷᱟᱹᱜᱩᱱ ᱪᱟᱸᱫᱳ ᱢᱩᱞᱩᱜ 5 ᱢᱟᱦᱟ᱾ Right answer. ᱥᱮᱫᱟᱭ ᱫᱚ ᱠᱤᱥᱠᱩ ᱪᱤᱞᱤ ᱠᱚ ᱛᱟᱦᱮᱸ ᱠᱟᱱᱟ? ᱨᱟᱡᱽ ᱠᱚ ᱛᱟᱦᱮᱸ ᱠᱟᱱᱟ᱾ Right answer. ᱥᱮᱫᱟᱭ ᱫᱚ ᱴᱩᱰᱩ ᱪᱤᱞᱤ ᱠᱚ ᱛᱟᱦᱮᱸ ᱠᱟᱱᱟ? ᱨᱚᱥᱤᱠᱟ᱾ ᱨᱩᱥᱤᱠᱟ, ᱨᱟᱭᱤᱴ ᱟᱱᱥᱟᱨ᱾ ᱚᱠᱟ ᱯᱟᱹᱨᱤᱥ ᱨᱤᱱ ᱦᱚᱲ ᱫᱚ ᱦᱚᱲ ᱠᱚ ᱵᱟᱠᱚ ᱟᱱᱟᱱᱤᱭᱟᱜᱼᱟ? ᱚᱠᱟ ᱯᱟᱹᱨᱤᱥ ᱨᱤᱱ? ᱴᱩᱰᱩ ᱵᱮᱥᱨᱟ ᱟᱨ ᱠᱤᱥᱠᱩ ᱦᱟᱸᱥᱫᱟ᱾ ᱚᱠᱚᱭ ᱯᱮ ᱞᱟᱹᱭ ᱫᱟᱲᱮᱭᱟᱜᱼᱟ? ᱴᱩᱰᱩ ᱵᱮᱥᱨᱟ ᱟᱨ ᱟᱢ ᱯᱩᱨᱟᱹᱣ ᱢᱮ᱾ ᱦᱮᱸ, ᱟᱛᱨᱟ ᱠᱟᱫ ᱫᱚᱭ᱾ ᱴᱩᱰᱩ ᱵᱮᱥᱨᱟ ᱴᱷᱤᱠ᱾ ᱟᱨ ᱚᱠᱚᱭ? ᱦᱮᱸ, ᱱᱩᱠᱤᱱ ᱵᱟᱹᱠᱤᱱ ᱯᱩᱨᱟᱹᱣ ᱫᱟᱲᱮᱭᱟᱫᱟ ᱱᱚᱣᱟ᱾ ᱢᱟᱨᱰᱤ ᱠᱤᱥᱠᱩ, ᱦᱮᱸ? ᱯᱩᱨᱟᱹᱣ ᱠᱮᱜᱼᱟ ᱵᱤᱱ ᱛᱚᱵᱮ? ᱴᱩᱰᱩ ᱵᱮᱥᱨᱟ, ᱢᱟᱨᱰᱤ ᱠᱤᱥᱠᱩ᱾ ᱟᱪᱪᱷᱟ, ᱦᱳ, ᱯᱩᱭᱞᱩ ᱨᱟᱣᱩᱱᱰ ᱨᱮ ᱮᱞᱟᱣ ᱜᱮᱭᱟ᱾ ᱟᱹᱰᱤ ᱥᱚᱢᱚᱭ ᱠᱤᱱ ᱤᱫᱤ ᱟᱠᱟᱫ ᱨᱮᱦᱚᱸ ᱠᱤᱱ ᱞᱟᱹᱭ ᱫᱟᱲᱮᱭᱟᱫ ᱜᱮᱭᱟ᱾ ᱟᱪᱪᱷᱟ, ᱦᱳ, ᱴᱷᱤᱠ ᱜᱮᱭᱟ᱾ ᱵᱚᱸᱜᱟ ᱠᱚᱭᱤᱡ ᱜᱚᱰᱮᱛ ᱫᱚ ᱚᱠᱚᱭ ᱠᱟᱱᱟ? ᱞᱤᱴᱟᱹ ᱜᱚᱸᱥᱟᱭ᱾ ᱞᱤᱴᱟᱹ ᱜᱚᱸᱥᱟᱭ, ᱨᱟᱭᱤᱴ ᱟᱱᱥᱟᱨ᱾ ᱢᱮᱬᱦᱮᱫ ᱨᱤᱱᱤᱡ ᱢᱮᱨᱚᱢ ᱫᱚ ᱚᱠᱚᱭ ᱛᱤᱨᱭᱳ ᱫᱷᱟᱹᱯᱤ ᱛᱮ ᱢᱟᱜ ᱛᱚᱯᱟᱜ ᱞᱮᱫᱮᱭᱟᱭ? ᱛᱤᱞᱠᱟᱹ ᱵᱟᱵᱟ᱾ ᱛᱤᱞᱠᱟᱹ ᱵᱟᱵᱟ, ᱨᱟᱭᱤᱴ ᱟᱱᱥᱟᱨ᱾ ᱯᱤᱞᱪᱩ ᱦᱟᱲᱟᱢ ᱯᱤᱞᱪᱩ ᱵᱩᱰᱷᱤᱭᱤᱡ ᱢᱟᱨᱟᱝ ᱦᱚᱯᱚᱱ ᱫᱚ ᱚᱠᱟ ᱯᱟᱹᱨᱤᱥ ᱠᱤᱱ ᱮᱢᱟᱫᱮ ᱛᱟᱦᱮᱸᱫ? ᱦᱟᱸᱥᱫᱟ ᱯᱟᱹᱨᱤᱥ᱾ ᱨᱟᱭᱤᱴ ᱟᱱᱥᱟᱨ, ᱦᱟᱸᱥᱫᱟ ᱯᱟᱹᱨᱤᱥ᱾ ᱚᱠᱟ ᱫᱤᱱ ᱨᱮ ᱟᱹᱛᱩ ᱢᱟᱹᱡᱷᱤ ᱢᱟᱯᱟᱧᱡᱤ ᱠᱚ ᱵᱟᱪᱷᱚᱱᱚᱜᱼᱟ? ᱢᱟᱜᱽ ᱥᱟᱞᱮ ᱨᱮ, ᱨᱟᱭᱤᱴ ᱟᱱᱥᱟᱨ᱾ ᱚᱠᱚᱭ ᱵᱤᱨ ᱥᱟᱫᱚᱢ ᱪᱟᱭᱞᱚᱢ ᱨᱮ ᱛᱚᱞ ᱠᱟᱛᱮ ᱠᱚ ᱜᱚᱦᱚᱲ ᱞᱮᱫᱮᱭᱟ? ᱵᱟᱵᱤᱱ ᱞᱟᱹᱭ ᱫᱟᱲᱮᱭᱟᱜᱼᱟ? ᱛᱤᱞᱠᱟᱹ ᱵᱟᱵᱟ᱾ ᱨᱟᱭᱤᱴ ᱟᱱᱥᱟᱨ᱾ ᱡᱚᱛᱚ ᱯᱮ ᱞᱟᱹᱭᱮᱫ ᱴᱷᱤᱠ ᱴᱷᱤᱠ, ᱪᱮᱫ ᱪᱤᱠᱟᱹ ᱦᱩᱭᱩᱜᱼᱟ? ᱠᱟᱹᱯᱤ ᱵᱩᱨᱩ ᱫᱚ ᱚᱠᱟᱨᱮ ᱢᱮᱱᱟᱜᱼᱟ? ᱨᱟᱭᱨᱚᱝᱯᱩᱨ᱾ ᱨᱟᱭᱨᱚᱝᱯᱩᱨ? ᱨᱟᱭᱨᱚᱝᱯᱩᱨ ᱢᱟ ᱟᱹᱰᱤ ᱢᱟᱨᱟᱝ ᱮᱨᱤᱭᱟ ᱠᱟᱱᱟ᱾ ᱚᱠᱚᱭ ᱵᱤᱱ ᱞᱟᱹᱭ ᱫᱟᱲᱮᱭᱟᱜᱼᱟ? ᱚᱸᱰᱮ ᱠᱷᱚᱱ ᱦᱳᱭ ᱯᱟᱥᱱᱟᱣ ᱯᱟᱴᱟ᱾ ᱠᱟᱹᱯᱤ ᱵᱩᱨᱩ ᱚᱠᱟᱨᱮ ᱢᱮᱱᱟᱜᱼᱟ? ᱰᱟᱱᱰᱵᱳᱥ ᱥᱟᱦᱟᱯᱩᱨ᱾ ᱥᱩᱨ᱾ ᱟᱪᱪᱷᱟ, ᱦᱳᱭ, ᱨᱟᱭᱤᱴ ᱟᱱᱥᱟᱨ᱾ ᱚᱱᱟ ᱫᱚ ᱦᱟᱹᱝᱠᱤᱱᱟᱜ ᱠᱩᱠᱞᱤ ᱱᱟᱦᱟᱜ᱾ ᱚᱞ ᱪᱤᱠᱤ ᱫᱚ ᱛᱤᱱᱟᱹᱝ ᱦᱟᱹᱴᱤᱧ ᱨᱮ ᱦᱟᱹᱴᱤᱧ ᱟᱠᱟᱱᱟ? ᱵᱟᱨ ᱦᱟᱹᱴᱤᱧ᱾ ᱨᱟᱭᱤᱴ ᱟᱱᱥᱟᱨ᱾ ᱯᱟᱨᱦᱟᱲ ᱠᱮᱪᱮᱫ ᱟᱲᱟᱝ ᱛᱤᱱᱟᱹᱝ ᱦᱟᱹᱴᱤᱧ ᱨᱮ ᱦᱟᱹᱴᱤᱧ ᱟᱠᱟᱱᱟ? ᱵᱟᱝ, ᱠᱮᱪᱮᱫ ᱟᱲᱟᱝ, ᱯᱟᱨᱦᱟᱲ ᱫᱚ ᱵᱟᱝ, ᱠᱮᱪᱮᱫ ᱟᱲᱟᱝ ᱛᱤᱱᱟᱹᱝ ᱦᱟᱹᱴᱤᱧ ᱨᱮ ᱦᱟᱹᱴᱤᱧ ᱟᱠᱟᱱᱟ? ᱯᱩᱱ ᱦᱟᱹᱴᱤᱧ ᱨᱮ ᱦᱟᱹᱴᱤᱧ ᱟᱠᱟᱱᱟ᱾ ᱯᱩᱱ ᱦᱟᱹᱴᱤᱧ ᱨᱮ ᱦᱟᱹᱴᱤᱧ ᱠᱟᱱᱟ, ᱨᱟᱭᱤᱴ ᱟᱱᱥᱟᱨ᱾ ᱪᱤᱠᱤ ᱵᱤᱨ ᱵᱟᱪᱷᱱᱟᱣ ᱪᱟᱹᱞᱩ ᱞᱮᱱ ᱛᱟᱦᱮᱸᱫ, ᱦᱮᱯᱨᱟᱣ ᱪᱟᱹᱞᱩ ᱞᱮᱱ ᱛᱟᱦᱮᱸᱫ, ᱩᱱᱠᱩ ᱯᱚᱱᱭᱟ ᱴᱤᱢ ᱵᱷᱤᱛᱤᱨ ᱠᱷᱚᱱ ᱱᱤᱛᱚᱜ ᱵᱟᱨᱭᱟ ᱴᱤᱢ ᱠᱤᱱ ᱵᱟᱪᱷᱟᱣ ᱩᱰᱩᱠ ᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱪᱪᱷᱟ, ᱩᱱᱠᱤᱱ ᱴᱤᱢ ᱫᱚᱠᱤᱱ ᱦᱩᱭᱩᱜ ᱠᱟᱱᱟ, ᱛᱤᱸᱜᱩᱱᱟᱯᱮ, ᱚᱠᱚᱭ ᱠᱚᱣᱟᱜ ᱱᱟᱜ ᱤᱧ ᱞᱟᱹᱭᱟ, ᱚᱠᱚᱭ ᱚᱠᱟ ᱴᱤᱢ᱾ ᱪᱟᱢᱯᱟᱜᱟᱲ ᱴᱤᱢ 5 ᱢᱟᱨᱠ ᱧᱟᱢ ᱠᱟᱛᱮ ᱠᱤᱱ ᱩᱭᱤᱱ ᱮᱱᱟ᱾ ᱟᱪᱪᱷᱟ, ᱫᱚᱥᱟᱨ ᱨᱮ ᱠᱚᱭᱰᱟᱜᱟᱲ 4 ᱢᱟᱨᱠ ᱤᱫᱤ ᱠᱟᱛᱮ ᱠᱤᱱ ᱩᱭᱤᱱ ᱟᱠᱟᱱᱟ᱾ ᱡᱟᱦᱟᱸ ᱱᱩᱠᱤᱱ ᱵᱟᱨᱭᱟ ᱴᱤᱢ ᱠᱤᱱ ᱩᱭᱤᱱ ᱟᱠᱟᱱᱟ ᱛᱮᱦᱮᱧᱟᱜ ᱱᱚᱣᱟ ᱵᱟᱪᱷᱱᱟᱣ ᱨᱮ᱾ ᱟᱹᱰᱤ ᱨᱟᱹᱥᱠᱟᱹ ᱨᱮᱱᱟᱜ ᱠᱟᱛᱷᱟ, ᱱᱩᱠᱤᱱ ᱫᱚ ᱫᱚᱥᱟᱨ ᱨᱟᱣᱩᱱᱰ ᱱᱟᱦᱟᱜ ᱦᱮᱯᱨᱟᱣ ᱨᱮ ᱛᱟᱠ ᱠᱤᱱ ᱧᱟᱢᱟ᱾ ᱚᱠᱟ ᱦᱤᱞᱳᱜ ᱱᱟᱦᱟᱜ ᱫᱚᱥᱟᱨ ᱨᱟᱣᱩᱱᱰ ᱮᱛᱚᱦᱚᱵᱚᱜ ᱠᱟᱱᱟ, ᱥᱟᱱᱟᱢ ᱦᱚᱲ ᱧᱮᱞ ᱞᱟᱹᱜᱤᱫ ᱛᱟᱺᱜᱤ ᱛᱟᱲᱟᱜ ᱨᱮᱵᱚᱱ ᱛᱟᱦᱮᱱ ᱢᱟ᱾ ᱢᱟ ᱛᱚᱵᱮ ᱥᱟᱱᱟᱢ ᱠᱚ ᱡᱚᱦᱟᱨ᱾